ᱡᱚᱦᱟᱨ ᱜᱮ ᱥᱟᱱᱟᱢ ᱜᱟᱛᱮ ᱠᱚ, ᱱᱚᱣᱟ ᱨᱟᱡᱽᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱤᱧ ᱯᱮ ᱧᱮᱞ ᱫᱟᱲᱮᱧᱟ, ᱱᱚᱛᱮ ᱨᱤᱧ ᱫᱩᱲᱩᱵ ᱠᱟᱱᱟ᱾ ᱟᱨ ᱫᱩᱲᱩᱵ ᱠᱟᱛᱮ ᱱᱚᱜᱼᱚᱭ ᱱᱤᱛᱚᱜ ᱵᱞᱚᱜ ᱵᱮᱱᱟᱣ ᱦᱩᱭᱩᱜ ᱠᱟᱱᱟ, ᱫᱩᱲᱩᱵ ᱠᱟᱛᱮ ᱜᱮ ᱵᱞᱚᱜ ᱵᱮᱱᱟᱣ ᱦᱩᱭᱩᱜ ᱠᱟᱱᱟ᱾ ᱛᱚ ᱜᱟᱛᱮ ᱠᱚ ᱯᱮ ᱧᱮᱞ ᱫᱟᱲᱮᱧᱟ, ᱱᱚᱜᱼᱚᱭ ᱱᱤᱝᱠᱟᱹ ᱤᱧ ᱫᱚ ᱱᱚᱜᱼᱚᱭ ᱠᱷᱮᱛ ᱥᱮᱫ ᱨᱤᱧ ᱫᱩᱲᱩᱵ ᱠᱟᱱᱟ᱾ ᱛᱮᱦᱮᱧ ᱫᱚ ᱮᱭᱥᱮ ᱜᱮ ᱟᱨᱟᱢᱤᱧ ᱫᱩᱲᱩᱵ ᱠᱟᱱᱟ᱾ ᱟᱨ ᱦᱟᱱᱮ ᱦᱟᱱᱛᱮ ᱨᱮ ᱞᱳᱠᱮᱥᱚᱱ, ᱠᱟᱹᱢᱤ ᱞᱳᱠᱮᱥᱚᱱ ᱢᱮᱱᱟᱜᱼᱟ᱾ ᱛᱚ ᱚᱸᱰᱮ ᱜᱮ ᱛᱷᱚᱲᱟ ᱵᱚᱦᱩᱛ ᱥᱟᱢᱟᱱ ᱢᱮᱱᱟᱜᱼᱟ, ᱚᱱᱟ ᱥᱟᱢᱟᱱ ᱜᱮ ᱫᱮᱠᱷᱵᱷᱟᱞ ᱦᱩᱭᱩᱜ ᱠᱟᱱᱟ᱾ ᱫᱤᱱ ᱦᱚᱸ ᱥᱮ ᱧᱤᱫᱟᱹ ᱦᱚᱸ ᱱᱚᱰᱮ ᱜᱮ ᱛᱟᱦᱮᱱ ᱦᱩᱭᱩᱜ ᱠᱟᱱᱟ, ᱫᱤᱱ ᱟᱨ ᱧᱤᱫᱟᱹ ᱱᱚᱰᱮ ᱜᱮ ᱛᱟᱦᱮᱱ ᱦᱩᱭᱩᱜ ᱠᱟᱱᱟ᱾ ᱡᱚᱢ ᱞᱟᱹᱜᱤᱫ ᱵᱟᱥ ᱨᱩᱢ ᱪᱟᱞᱟᱜ ᱦᱩᱭᱩᱜ ᱠᱟᱱᱟ ᱟᱨ ᱯᱷᱤᱨ ᱱᱚᱰᱮ ᱜᱮ᱾ ᱛᱚ ᱱᱚᱜᱼᱚᱭ ᱱᱤᱝᱠᱟᱹ ᱟᱨᱟᱢ ᱜᱮ ᱟᱨᱟᱢ, ᱵᱚᱞᱮ ᱱᱤᱝᱠᱟᱹ ᱫᱩᱲᱩᱵ ᱠᱚᱜ ᱜᱮ ᱜᱚᱴᱟ ᱫᱤᱱ᱾ ᱟᱨ ᱱᱤᱭᱟᱹ ᱠᱚᱨᱮᱱᱟᱜ ᱱᱟᱡᱟᱨᱟ ᱱᱚᱜᱼᱚᱭ ᱱᱤᱝᱠᱟᱹ ᱯᱮ ᱧᱮᱞ ᱫᱟᱲᱮᱭᱟᱜᱼᱟ᱾ ᱱᱚᱜᱼᱚᱭ ᱱᱤᱝᱠᱟᱹ ᱠᱚ ᱥᱤ ᱯᱩᱴᱩᱨ ᱪᱟᱵᱟ ᱠᱟᱫᱟ, ᱞᱟᱜᱟᱣ ᱠᱟᱜ ᱛᱟᱦᱮᱸᱫ ᱠᱚ ᱱᱚᱣᱟ ᱠᱚ ᱞᱟᱦᱟ ᱨᱮᱫᱚ ᱠᱟᱯᱟᱥ ᱛᱟᱦᱮᱸ ᱠᱟᱱᱟ᱾ ᱟᱨ ᱠᱟᱯᱟᱥ ᱫᱚ ᱵᱚᱞᱮ ᱱᱤᱛᱚᱜ ᱫᱚᱠᱚ ᱦᱩᱭᱮᱱ ᱛᱮ ᱚᱪᱚᱜ ᱠᱮᱫᱟ ᱠᱚ᱾ ᱚᱪᱚᱜ ᱠᱟᱛᱮ ᱠᱚ ᱥᱤ ᱠᱮᱫᱟ, ᱟᱨᱦᱚᱸ ᱥᱤ ᱠᱟᱛᱮ ᱱᱤᱛᱚᱜ ᱫᱚ ᱟᱨᱦᱚᱸ ᱥᱤ ᱠᱟᱛᱮ ᱜᱷᱟᱥ ᱠᱚ ᱜᱚᱡ ᱠᱟᱫᱟ, ᱜᱚᱡ ᱪᱟᱵᱟᱭᱮᱱᱟ ᱵᱚᱞᱮ᱾ ᱱᱤᱛᱚᱜ ᱫᱚ ᱟᱨᱦᱚᱸ ᱠᱩᱪ ᱫᱤᱱ ᱠᱷᱟᱱ, ᱠᱩᱪ ᱫᱤᱱ ᱫᱚ ᱵᱟᱝ ᱵᱚᱞᱮ, ᱜᱟᱯᱟ ᱭᱟ ᱢᱮᱭᱟᱝ ᱟᱱᱫᱟᱨ ᱛᱮᱜᱮ ᱟᱨᱦᱚᱸ ᱮᱴᱟᱜᱟᱜ ᱡᱟᱦᱟᱱᱟᱜ ᱠᱚ ᱞᱟᱜᱟᱣᱟ᱾ ᱛᱚ ᱟᱨᱦᱚᱸ ᱦᱟᱱᱟ ᱠᱚᱨᱮ ᱫᱚ ᱜᱚᱴᱟ ᱠᱚ ᱞᱟᱜᱟᱣ ᱵᱟᱲᱟᱭᱮᱫᱟ, ᱮᱱᱛᱮᱫ ᱞᱟᱜᱟᱣ ᱵᱟᱲᱟᱭ ᱫᱟᱠᱚ᱾ ᱱᱤᱭᱟᱹ ᱠᱚᱨᱮ ᱦᱚᱸ ᱜᱚᱴᱟ ᱯᱮ ᱧᱮᱞ ᱫᱟᱲᱮᱭᱟᱜᱼᱟ, ᱱᱤᱭᱟᱹ ᱠᱚᱨᱮ ᱜᱚᱴᱟ ᱠᱚ ᱥᱤ ᱠᱟᱫᱟ᱾ ᱛᱚ ᱛᱤᱱᱟᱹᱜ ᱢᱚᱡᱽ ᱱᱚᱣᱟ ᱠᱚᱨᱮᱱᱟᱜ ᱱᱟᱡᱟᱨᱟ, ᱜᱚᱴᱟ ᱜᱮ ᱯᱞᱮᱱ ᱟᱨ ᱯᱞᱮᱱ᱾ ᱟᱨ ᱤᱧ ᱫᱚ ᱱᱚᱜᱼᱚᱭ ᱫᱟᱨᱮ ᱵᱩᱴᱟᱹ ᱨᱮ ᱢᱤᱱᱟᱹᱧᱟ, ᱱᱤᱢ ᱫᱟᱨᱮ ᱵᱩᱴᱟᱹ ᱨᱮ᱾ ᱟᱹᱰᱤ ᱢᱚᱡᱽ ᱟᱨ ᱯᱩᱨᱟᱹ ᱡᱳᱨ ᱦᱟᱣᱟ ᱦᱤᱡᱩᱜ ᱠᱟᱱᱟ, ᱮᱠᱫᱚᱢ ᱫᱮᱢᱨᱤᱭᱟᱹ ᱦᱚᱭ ᱫᱟ᱾ ᱟᱨ ᱜᱚᱴᱟ ᱠᱚ ᱥᱤ ᱠᱟᱫᱟ ᱥᱮ, ᱠᱟᱹᱵᱷᱤ ᱠᱟᱹᱵᱷᱤ ᱫᱚ ᱜᱤᱛᱤᱞ ᱦᱚᱸ ᱦᱚᱭ ᱚᱴᱟᱝ ᱟᱹᱜᱩᱭᱮᱫᱟ᱾ ᱟᱹᱰᱤ ᱠᱚᱥᱴᱚ ᱜᱮ, ᱢᱚᱡᱽ ᱜᱮ ᱮᱱᱦᱚᱸ ᱫᱟᱨᱮ ᱵᱩᱴᱟᱹ ᱫᱚ ᱵᱩᱡᱩᱜ ᱠᱟᱱᱟ ᱵᱩᱡᱽ ᱫᱚ᱾ ᱛᱚ ᱴᱷᱤᱠ ᱜᱮᱭᱟ ᱜᱟᱭᱤᱥ, ᱛᱚ ᱱᱤᱭᱟᱹ ᱵᱷᱤᱰᱤᱭᱳ, ᱱᱤᱭᱟᱹ ᱵᱞᱚᱜ ᱨᱮᱫᱚ ᱱᱤᱝᱠᱟᱹ ᱜᱮ᱾ ᱯᱷᱤᱨ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾